ᱵᱤᱪᱠᱚᱢ ᱟᱯᱮ ᱠᱷᱩᱱ ᱜᱚᱨᱚᱢ ᱯᱮ, ᱢᱟᱭᱟᱝ ᱜᱚᱨᱚᱢ ᱯᱮ, ᱜᱚᱨᱚᱢ ᱠᱟᱛᱮ ᱩᱱᱠᱩ ᱞᱟᱹᱜᱤᱫ ᱞᱟᱹᱲᱦᱟᱹᱭ ᱯᱮ᱾ ᱟᱨ ᱤᱧ ᱥᱟᱱᱟᱢ ᱦᱚᱲ ᱱᱚᱣᱟ ᱜᱤᱧ ᱢᱮᱛᱟ ᱠᱚᱣᱟ, ᱡᱟᱦᱟᱸ ᱨᱮᱜᱮ ᱱᱚᱝᱠᱟᱱᱟᱜ ᱜᱷᱚᱴᱱᱟ ᱦᱩᱭᱩᱜᱼᱟ, ᱡᱮ ᱡᱟᱦᱟᱸᱭ ᱡᱩᱫᱤ ᱟᱯᱮ ᱨᱮᱱ ᱟᱹᱜᱩᱣᱟᱹ ᱡᱩᱫᱤ ᱠᱚ ᱜᱚᱡ ᱠᱮᱫᱮᱭᱟ, ᱛᱚ ᱟᱯᱮ ᱫᱚ ᱛᱟᱭᱚᱢ ᱥᱮᱫ ᱟᱞᱚᱯᱮ ᱯᱟᱹᱪᱚᱜᱼᱟ᱾ ᱛᱟᱭᱚᱢ ᱥᱮᱫ ᱯᱮ ᱯᱟᱹᱪᱚᱜᱼᱟ, ᱛᱚ ᱢᱤᱫ ᱫᱤᱱ ᱫᱚ ᱟᱯᱮ ᱫᱚ ᱢᱤᱫᱴᱮᱱ ᱜᱩᱫᱽᱲᱤ ᱞᱮᱠᱟ, ᱩᱱᱠᱩ ᱢᱮᱨᱚᱢ ᱞᱮᱠᱟ ᱠᱚ ᱚᱸᱰᱮ ᱠᱚ ᱴᱷᱮᱞᱟᱣ ᱟᱫᱮᱨ ᱠᱟᱯᱮᱭᱟ ᱟᱨ ᱚᱸᱰᱮ ᱠᱚ ᱞᱚᱠ ᱠᱟᱯᱮᱭᱟ, ᱚᱸᱰᱮ ᱜᱮ ᱢᱟ ᱛᱟᱦᱮᱱ ᱯᱮ, ᱚᱸᱰᱮ ᱜᱮ ᱤᱡ ᱟᱰᱚᱭ ᱯᱮ, ᱚᱸᱰᱮ ᱜᱮ ᱛᱟᱦᱮᱱ ᱯᱮ᱾ ᱟᱯᱮ ᱞᱟᱹᱜᱤᱫ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱤᱧ ᱡᱮᱢᱚᱱᱤᱧ ᱞᱟᱹᱭ ᱟᱯᱮ ᱠᱟᱱᱟ, ᱚᱱᱟ ᱠᱚ ᱵᱷᱤᱰᱤᱭᱳ ᱨᱮᱯᱮ ᱧᱮᱞ ᱟᱠᱟᱫ ᱜᱮᱭᱟ ᱡᱮ ᱟᱞᱮ ᱴᱷᱮᱱᱟᱜ ᱡᱟᱦᱟᱸ ᱵᱚᱴᱠᱚᱡ ᱢᱮᱱᱟᱜᱼᱟ, ᱡᱟᱦᱟᱸ ᱰᱩᱝᱨᱤ ᱞᱮᱠᱟ ᱢᱮᱱᱟᱜᱼᱟ ᱢᱤᱫᱴᱷᱮᱱ, ᱟᱹᱰᱤᱜᱟᱱ ᱫᱷᱤᱨᱤ ᱨᱮᱱᱟᱜ ᱜᱚᱫᱟᱢ ᱵᱚᱱ ᱞᱟᱹᱭ ᱫᱟᱲᱮᱭᱟᱜᱼᱟ᱾ ᱚᱸᱰᱮ ᱱᱤᱛᱚᱜ ᱩᱱᱠᱩ ᱯᱟᱛᱷᱟᱨ ᱢᱟᱯᱷᱤᱭᱟ ᱠᱚᱣᱟᱜ, ᱫᱷᱤᱨᱤ ᱢᱟᱯᱷᱤᱭᱟ ᱠᱚᱣᱟᱜ ᱱᱚᱡᱚᱨ ᱱᱚᱰᱮ ᱞᱟᱜᱟᱣ ᱟᱠᱟᱱᱟ᱾ ᱡᱮᱢᱚᱱ ᱱᱚᱜᱼᱚ ᱱᱤᱭᱟᱹ ᱵᱚᱱ ᱧᱮᱞ ᱫᱟᱲᱮᱭᱟᱜ ᱠᱟᱱᱟ, ᱱᱚᱰᱮ ᱠᱟᱱ ᱜᱮᱭᱟ, ᱚᱱᱟ ᱪᱮᱛᱟᱱ ᱨᱮᱜᱮ ᱢᱮᱱᱟᱜ ᱞᱤᱧᱟ᱾ ᱟᱨ ᱱᱚᱣᱟ ᱥᱩᱨ ᱨᱮ ᱟᱹᱰᱤ ᱢᱟᱨᱟᱝ ᱢᱟᱨᱟᱝ ᱮᱨᱤᱭᱟ ᱛᱮ, ᱢᱟᱨᱟᱝ ᱢᱟᱨᱟᱝ ᱮᱨᱤᱭᱟ ᱛᱮ ᱱᱚᱰᱮ ᱟᱹᱰᱤᱜᱟᱱ ᱫᱷᱤᱨᱤ ᱢᱮᱱᱟᱜᱼᱟ᱾ ᱟᱨ ᱱᱚᱣᱟ ᱪᱮᱛᱟᱱ ᱨᱮ ᱫᱷᱤᱨᱤ ᱢᱚᱱᱮ ᱞᱟᱜᱟᱣ ᱟᱠᱟᱱ ᱛᱟᱠᱚᱣᱟ᱾ ᱟᱨ ᱱᱚᱰᱮ ᱡᱚᱢᱟᱵᱚᱱᱫᱤ ᱡᱟᱭᱜᱟ ᱦᱚᱸ ᱢᱮᱱᱟᱜᱼᱟ, ᱚᱱᱟ ᱥᱟᱶᱛᱮ ᱯᱚᱫᱤ ᱡᱟᱭᱜᱟ ᱦᱚᱸ ᱢᱮᱱᱟᱜᱼᱟ᱾ ᱛᱚ ᱡᱚᱢᱟᱵᱚᱱᱫᱤ ᱡᱟᱭᱜᱟ ᱱᱚᱝᱠᱟ ᱢᱮᱱᱟᱜᱼᱟ ᱡᱮ ᱩᱱᱠᱩᱣᱟᱜ ᱫᱚ ᱮᱴᱟᱜ ᱴᱷᱮᱱ ᱡᱚᱢᱟᱵᱚᱱᱫᱤ ᱡᱟᱭᱜᱟ ᱢᱮᱱᱟᱜ ᱜᱮ ᱵᱟᱹᱱᱩᱜᱼᱟ᱾ ᱢᱟᱱᱮ ᱱᱩᱠᱩ ᱠᱷᱚᱱ, ᱱᱚᱰᱮ ᱠᱷᱚᱱ ᱡᱩᱫᱤ ᱩᱱᱠᱩ ᱡᱩᱫᱤ ᱚᱪᱚᱜ ᱦᱩᱭ ᱞᱮᱱ ᱛᱟᱠᱚ ᱠᱷᱟᱱ, ᱩᱱᱠᱩᱣᱟᱜ ᱫᱚ ᱱᱚᱣᱟ ᱫᱩᱱᱤᱭᱟᱹ ᱨᱮ ᱵᱩᱡᱽ ᱠᱟᱯᱮ ᱚᱥᱛᱤᱛᱣᱚ ᱜᱮ ᱵᱟᱝ ᱛᱟᱦᱮᱱᱟ, ᱱᱩᱠᱩᱣᱟᱜ ᱡᱟᱦᱟᱱ ᱱᱟᱢᱚ ᱱᱤᱥᱟᱱ ᱜᱮ ᱵᱟᱝ ᱛᱟᱦᱮᱱᱟ᱾ ᱪᱮᱫᱟᱜ ᱥᱮ ᱚᱱᱟ ᱡᱚᱢᱟᱵᱚᱱᱫᱤ ᱡᱟᱭᱜᱟ ᱜᱮ ᱪᱟᱵᱟᱜ ᱠᱟᱱ ᱛᱟᱠᱚᱣᱟ᱾ ᱛᱚ ᱟᱠᱚ ᱴᱷᱮᱱ ᱫᱚ ᱪᱮᱫ ᱛᱟᱦᱮᱱᱟ? ᱡᱚᱠᱷᱚᱱ ᱚᱱᱟ, ᱢᱟᱱᱮ ᱩᱱᱠᱩ ᱫᱟᱵᱟ ᱜᱮ ᱵᱟᱠᱚ ᱫᱟᱵᱟ ᱫᱟᱲᱮᱭᱟᱜᱼᱟ ᱡᱮ ᱱᱚᱰᱮ ᱱᱚᱣᱟ ᱟᱛᱳ ᱨᱮ ᱡᱟᱭᱜᱟ ᱢᱮᱱᱟᱜ ᱛᱟᱞᱮᱭᱟ, ᱱᱚᱣᱟ ᱥᱮ ᱱᱚᱣᱟ ᱟᱛᱳ ᱨᱮᱱ ᱦᱚᱲ ᱠᱟᱱᱟᱞᱮ, ᱱᱚᱣᱟ ᱫᱟᱵᱟ ᱜᱮ ᱵᱟᱠᱚ ᱫᱟᱵᱟ ᱫᱟᱲᱮᱭᱟᱜᱼᱟ᱾ ᱪᱮᱫᱟᱜ ᱥᱮ ᱮᱠᱟᱱ ᱯᱚᱛᱤᱛ ᱡᱟᱭᱜᱟ ᱥᱟᱨᱮᱡᱚᱜ ᱛᱟᱠᱚᱣᱟ᱾ ᱚᱱᱟ ᱤᱭᱟᱹᱛᱮ ᱱᱚᱣᱟ ᱫᱚ ᱟᱹᱰᱤ ᱡᱟᱹᱨᱩᱲ ᱜᱮᱭᱟ ᱡᱮ ᱱᱚᱰᱮ ᱟᱵᱚ, ᱱᱚᱰᱮ ᱟᱞᱮ ᱡᱮ ᱱᱚᱣᱟ ᱞᱮ ᱵᱚᱱᱫᱚ ᱠᱚ, ᱵᱟᱞᱮ ᱦᱮᱡ ᱦᱚᱪᱚ ᱠᱚ ᱩᱱᱠᱩ, ᱱᱚᱣᱟ ᱡᱟᱹᱨᱩᱲ ᱜᱮᱭᱟ᱾ ᱛᱚ ᱚᱱᱟ ᱤᱭᱟᱹᱛᱮ ᱢᱟᱱᱮ ᱟᱞᱮ ᱞᱮ ᱵᱤᱨᱳᱫᱷ ᱟᱠᱟᱜᱼᱟ, ᱟᱨ ᱟᱹᱰᱤ ᱡᱟᱹᱥᱛᱤ ᱞᱮ ᱵᱤᱨᱳᱫᱷ ᱟᱠᱟᱜᱼᱟ᱾ ᱞᱟᱦᱟ ᱫᱚ ᱦᱚᱲ ᱠᱚ ᱵᱩᱡᱷᱟᱹᱣᱮᱫ ᱛᱟᱦᱮᱱ ᱜᱮᱭᱟ, ᱢᱮᱱᱠᱷᱟᱱ ᱮᱱᱛᱮ ᱨᱮᱦᱚᱸ ᱢᱟᱱᱮ ᱛᱷᱤᱨ ᱛᱷᱟᱨ ᱟᱠᱟᱱ ᱛᱟᱦᱮᱱᱟᱠᱚ, ᱚᱠᱚᱭ ᱜᱮ ᱵᱟᱠᱚ ᱢᱮᱱᱮᱫ ᱛᱟᱦᱮᱸ, ᱢᱮᱱᱮᱫ ᱛᱟᱦᱮᱸ ᱠᱚ ᱱᱚᱰᱮ ᱫᱚ ᱩᱱᱠᱩ ᱟᱠᱚᱣᱟᱜ ᱡᱟᱭᱜᱟ ᱠᱟᱱᱟ, ᱟᱠᱚᱣᱟᱜ ᱡᱟᱭᱜᱟ ᱠᱚ ᱟᱹᱠᱷᱨᱤᱧᱟ᱾ ᱛᱚ ᱤᱧ ᱢᱮᱱ ᱠᱮᱫ ᱛᱟᱞᱮᱭᱟ, ᱥᱟᱶᱛᱮ ᱟᱨᱦᱚᱸ ᱠᱚᱲᱟ ᱠᱚ ᱢᱮᱱᱟᱜ ᱠᱚᱣᱟ, ᱩᱱᱠᱩ ᱠᱚᱦᱚᱸ ᱠᱚ ᱢᱮᱱ ᱠᱮᱜᱼᱟ᱾ ᱛᱚ ᱟᱞᱮ ᱞᱮ ᱟᱹᱭᱩᱨ ᱠᱮᱜᱼᱟ, ᱟᱹᱭᱩᱨ ᱠᱟᱛᱮ ᱱᱚᱣᱟ ᱵᱤᱨᱳᱫᱷ ᱦᱩᱭᱩᱜ ᱠᱟᱱᱟ᱾ ᱵᱟᱨ ᱯᱮ ᱫᱤᱱ ᱞᱮ ᱫᱩᱲᱩᱵ ᱟᱠᱟᱱᱟ, ᱟᱨ ᱫᱩᱲᱩᱵ ᱠᱟᱛᱮ ᱩᱱᱠᱩ ᱦᱚᱸᱞᱮ ᱢᱮᱱ ᱠᱟᱜ ᱠᱚᱣᱟ, ᱡᱟᱦᱟᱸᱭ ᱠᱚ ᱨᱮᱭᱟᱛ ᱠᱟᱱᱟ ᱠᱚ, ᱡᱟᱦᱟᱸᱭ ᱡᱚᱢᱤᱱ ᱠᱚ ᱟᱹᱠᱷᱨᱤᱧ ᱠᱮᱜᱼᱟ, ᱩᱱᱠᱩ ᱞᱮ ᱢᱮᱛᱟᱜ ᱠᱚᱣᱟ ᱡᱮ ᱪᱮᱫᱟᱜ ᱯᱮ ᱟᱹᱠᱷᱨᱤᱧ ᱮᱫᱟ? ᱛᱚ ᱩᱱᱠᱩ ᱞᱟᱦᱟᱛᱮ ᱵᱟᱠᱚ ᱵᱩᱡᱷᱟᱹᱣ ᱟᱠᱟᱫ ᱛᱟᱦᱮᱱᱟ, ᱛᱚ ᱱᱤᱛ ᱠᱚ ᱵᱩᱡᱷᱟᱹᱣ ᱠᱮᱜᱼᱟ ᱡᱮ ᱟᱹᱰᱤᱜᱟᱱ ᱞᱚᱥ ᱢᱮᱱᱟᱜᱼᱟ ᱱᱚᱣᱟ ᱨᱮᱫᱚ, ᱮᱠᱮᱱ ᱞᱟᱵᱷ ᱫᱚ ᱵᱟᱹᱱᱩᱜᱼᱟ, ᱟᱹᱰᱤᱜᱟᱱ ᱞᱚᱥ ᱢᱮᱱᱟᱜᱼᱟ᱾ ᱡᱮ ᱱᱚᱣᱟ ᱢᱮᱱ ᱟᱠᱟᱫ ᱠᱚᱣᱟ ᱠᱚ ᱩᱱᱠᱩ ᱡᱮ 20 ᱥᱟᱞ ᱞᱟᱹᱜᱤᱫ, ᱢᱮᱱᱠᱷᱟᱱ 20 ᱥᱟᱞ ᱛᱟᱭᱚᱢ ᱫᱚ ᱱᱚᱰᱮ ᱫᱚ ᱱᱚᱝᱠᱟᱱ ᱡᱟᱭᱜᱟ ᱫᱚ ᱵᱟᱝ ᱛᱟᱦᱮᱱᱟ, ᱱᱚᱰᱮ ᱫᱚ ᱟᱹᱰᱤᱜᱟᱱ ᱥᱚᱰᱚᱜᱚᱜᱼᱟ, 400-500 ᱯᱷᱤᱴ ᱱᱚᱰᱮ ᱥᱚᱰᱚᱜᱚᱜᱼᱟ᱾ ᱛᱮ ᱱᱚᱰᱮ ᱫᱚ ᱟᱢ ᱫᱚ ᱡᱤᱱᱫᱮᱜᱤ ᱵᱷᱳᱨ ᱞᱟᱹᱜᱤᱫ ᱱᱚᱰᱮ ᱫᱚ ᱟᱢᱨᱮᱱ ᱜᱤᱫᱽᱨᱟᱹ ᱵᱟᱝ ᱛᱚᱠᱚ ᱛᱟᱦᱮᱸ ᱫᱟᱲᱮᱭᱟᱜᱼᱟ, ᱪᱮᱫ ᱞᱮᱠᱷᱟᱡ ᱪᱮᱫ ᱜᱮ, ᱱᱚᱰᱮ ᱫᱚ ᱠᱷᱟᱫᱟᱱ ᱵᱮᱱᱟᱜᱼᱟ, ᱠᱷᱟᱫᱟᱱ ᱵᱮᱱᱟᱣ ᱞᱮᱱᱠᱷᱟᱱ ᱪᱮᱫ ᱜᱮ ᱯᱷᱟᱭᱫᱟ ᱵᱟᱹᱱᱩᱜᱼᱟ᱾ ᱛᱚ ᱩᱱᱠᱩ ᱦᱚᱸᱠᱚ ᱵᱩᱡᱷᱟᱹᱣ ᱠᱮᱜᱼᱟ, ᱛᱚ ᱱᱤᱛ ᱫᱚ ᱩᱱᱠᱩ ᱦᱚᱸ ᱵᱤᱨᱳᱫᱷ ᱨᱮᱠᱚ ᱜᱚᱲᱚᱜ ᱠᱟᱱᱟ᱾ ᱢᱮᱱᱠᱷᱟᱱ ᱱᱚᱣᱟ ᱞᱟᱹᱜᱤᱫ ᱛᱮ ᱚᱯᱷᱤᱥᱤᱭᱟᱞᱤ ᱠᱟᱹᱢᱤ ᱦᱩᱭᱩᱜᱼᱟ, ᱚᱯᱷᱤᱥᱤᱭᱟᱞᱤ ᱢᱟᱱᱮ ᱪᱮᱫ ᱤᱧ ᱢᱮᱱᱟ, ᱚᱯᱷᱤᱥ ᱨᱮᱱᱟᱜ ᱠᱟᱹᱢᱤ, ᱡᱟᱦᱟᱸ ᱫᱚ ᱰᱤᱥᱤ ᱴᱷᱮᱡ ᱢᱟᱱᱮ ᱟᱵᱮᱫᱚᱱ ᱚᱞ, ᱥᱮ ᱟᱨᱦᱚᱸ ᱠᱷᱟᱱᱚᱱ ᱵᱤᱵᱷᱟᱜᱽ ᱨᱮ ᱮᱯᱞᱤᱠᱮᱥᱚᱱ ᱚᱞ, ᱥᱮ ᱟᱨᱦᱚᱸ ᱟᱹᱰᱤᱜᱟᱱ ᱡᱟᱦᱟᱸ ᱠᱟᱜᱚᱡᱽ ᱯᱚᱛᱨᱚ ᱨᱮᱱᱟᱜ ᱠᱟᱹᱢᱤ, ᱚᱱᱟ ᱠᱚ ᱠᱟᱹᱢᱤ ᱦᱩᱭᱩᱜᱼᱟ᱾ ᱪᱮᱫᱟᱜ ᱥᱮ ᱟᱠᱚ ᱠᱟᱜᱚᱡᱽ ᱯᱚᱛᱨᱚ ᱠᱚ ᱵᱟᱲᱦᱟᱣ ᱮᱫᱟ, ᱛᱚ ᱱᱤᱝᱠᱟᱱ ᱦᱚᱲ ᱦᱚᱸ ᱠᱟᱜᱚᱡᱽ ᱯᱚᱛᱨᱚ ᱵᱟᱲᱦᱟᱣ ᱦᱩᱭᱩᱜᱼᱟ᱾ ᱟᱨ ᱡᱩᱫᱤ ᱱᱤᱝᱠᱟᱱ ᱦᱚᱲ ᱡᱩᱫᱤ ᱮᱯᱞᱤᱠᱮᱥᱚᱱ ᱥᱮ ᱠᱟᱜᱚᱡᱽ ᱯᱚᱛᱨᱚ ᱡᱩᱫᱤ ᱵᱟᱢ ᱵᱟᱲᱦᱟᱣᱟ, ᱚᱱᱛᱮ ᱡᱩᱫᱤ ᱚᱸᱰᱮ ᱵᱟᱢ ᱚᱞ ᱟᱠᱚᱣᱟ ᱡᱮ ᱱᱚᱰᱮ ᱱᱚᱣᱟ ᱡᱤᱱᱤᱥ ᱦᱩᱭᱩᱜ ᱞᱟᱹᱜᱤᱫ, ᱛᱚ ᱩᱱᱠᱩ ᱢᱟ ᱵᱷᱤᱛᱨᱤ ᱵᱷᱤᱛᱨᱤ ᱛᱮ ᱠᱟᱹᱢᱤ ᱛᱮᱜᱮ ᱠᱚ ᱛᱟᱦᱮᱱᱟ᱾ ᱟᱨ ᱵᱟᱲᱟᱭ ᱜᱮᱭᱟᱵᱚᱱ ᱱᱮᱛᱟᱨ ᱫᱚ ᱚᱱᱠᱟ ᱡᱮ ᱤᱭᱟᱹ ᱛᱟᱦᱮᱱᱟᱠᱚ, ᱢᱟᱱᱮ ᱵᱷᱤᱛᱨᱤ ᱵᱷᱤᱛᱨᱤ ᱛᱮ ᱟᱹᱰᱤᱜᱟᱱ ᱠᱚ ᱥᱟᱹᱦᱤ ᱦᱚᱪᱚ ᱠᱚ ᱛᱟᱦᱮᱱᱟᱠᱚ, ᱱᱚᱜᱼᱚ ᱱᱤᱭᱟᱹ ᱦᱚᱸ᱾ ᱛᱚ ᱚᱱᱟ ᱤᱭᱟᱹᱛᱮ ᱟᱞᱮ ᱞᱮ ᱞᱟᱦᱟᱣ ᱠᱟᱱᱟ, ᱞᱟᱦᱟᱣ ᱠᱟᱱᱟᱞᱮ ᱟᱨ ᱠᱮᱴᱮᱡ ᱢᱚᱱᱮᱛᱮ ᱟᱞᱮ ᱫᱚᱞᱮ ᱮᱠᱫᱚᱢ ᱠᱮᱴᱮᱡ ᱴᱷᱤᱠ ᱠᱟᱱᱟᱞᱮ, ᱢᱮᱱᱟᱞᱮ ᱡᱟᱦᱟᱸ ᱞᱮᱠᱟ ᱛᱮᱦᱚᱸ ᱱᱚᱣᱟ ᱫᱚ ᱵᱟᱵᱚᱱ ᱦᱩᱭ ᱦᱚᱪᱚᱣᱟᱜᱼᱟ, ᱱᱚᱰᱮ ᱫᱚ ᱦᱩᱭ ᱜᱮ ᱵᱟᱵᱚᱱ ᱦᱩᱭ ᱦᱚᱪᱚᱣᱟᱜᱼᱟ᱾ ᱛᱚ ᱱᱚᱣᱟ ᱨᱮᱜᱮ ᱡᱟᱦᱟᱸᱭ ᱫᱚ ᱱᱚᱣᱟ ᱯᱚᱪ ᱨᱮ ᱢᱮᱱᱟᱜ ᱠᱚᱣᱟ, ᱢᱮᱱᱟᱜ ᱠᱚᱜᱮᱭᱟ ᱢᱤᱫ ᱵᱟᱨ, ᱛᱚ ᱩᱱᱠᱩ ᱯᱚᱪ ᱨᱮ ᱡᱟᱦᱟᱸᱭ ᱢᱮᱱᱟᱜ ᱠᱚ, ᱩᱱᱠᱩ ᱠᱚᱠᱚ ᱢᱮᱱᱮᱫᱼᱟ ᱡᱮ ᱱᱚᱰᱮ ᱫᱚ ᱦᱩᱭ ᱠᱟᱛᱮ ᱜᱮ ᱛᱟᱦᱮᱱᱟ, ᱱᱚᱰᱮ ᱫᱚ ᱦᱩᱭ ᱠᱟᱛᱮ ᱜᱮ ᱛᱟᱦᱮᱱᱟ, ᱟᱯᱮ ᱫᱚ ᱪᱮᱫ ᱦᱚᱸ ᱵᱟᱯᱮ ᱪᱤᱠᱟᱹ ᱫᱟᱲᱮᱭᱟᱜᱼᱟ, ᱴᱷᱤᱠ ᱜᱮᱭᱟ᱾ ᱟᱨ ᱱᱚᱣᱟ ᱠᱟᱛᱷᱟ ᱩᱱᱠᱩᱣᱟᱜ ᱨᱚᱲ ᱨᱮ ᱱᱚᱣᱟ ᱵᱩᱡᱷᱟᱹᱜ ᱠᱟᱱᱟ ᱡᱮ ᱟᱯᱮ ᱫᱚᱠᱚ ᱜᱚᱡ ᱜᱤᱰᱤ ᱠᱟᱯᱮᱭᱟ, ᱟᱯᱮ ᱫᱚᱠᱚ ᱜᱚᱡ ᱜᱤᱰᱤ ᱠᱟᱯᱮᱭᱟ, ᱟᱯᱮ ᱫᱚᱠᱚ ᱫᱟᱞ ᱯᱮᱭᱟ, ᱴᱷᱤᱠ ᱥᱮ? ᱛᱚ ᱤᱧᱟᱹᱜ ᱠᱟᱛᱷᱟ ᱫᱚ ᱱᱚᱣᱟ ᱜᱮ ᱡᱮ ᱤᱧ ᱨᱮᱱ ᱥᱟᱵᱥᱠᱨᱟᱭᱵᱟᱨ ᱛᱤᱱᱟᱹᱜ ᱢᱮᱱᱟᱜ ᱯᱮᱭᱟ ᱟᱯᱮ ᱠᱚᱴᱷᱮᱱ ᱦᱚᱸ, ᱟᱨ ᱚᱱᱟ ᱥᱟᱶᱛᱮ ᱡᱟᱦᱟᱸ ᱛᱤᱱᱟᱹᱜ ᱱᱚᱣᱟ ᱵᱷᱤᱰᱤᱭᱳ ᱯᱮ ᱧᱮᱞᱮᱜᱼᱟ ᱩᱱᱠᱩ ᱦᱚᱸ, ᱥᱮ ᱥᱟᱱᱟᱢ ᱦᱚᱲ ᱜᱮ, ᱤᱧᱟᱹᱜ ᱠᱟᱛᱷᱟ ᱫᱚ ᱱᱚᱣᱟ ᱜᱮ, ᱟᱯᱮ ᱴᱷᱮᱱ ᱱᱚᱣᱟ ᱜᱮ ᱱᱮᱦᱚᱨ ᱫᱚ ᱡᱮ ᱱᱚᱜᱼᱚ ᱱᱚᱝᱠᱟ ᱜᱮ ᱟᱵᱚ ᱠᱚ ᱫᱷᱟᱢᱠᱟᱣ ᱵᱚᱱ ᱛᱟᱦᱮᱱᱟ, ᱫᱷᱟᱢᱠᱟᱣ ᱠᱟᱛᱮ ᱠᱚ ᱪᱟᱢᱠᱟᱣ ᱦᱚᱪᱚ ᱵᱚᱱ ᱛᱟᱦᱮᱱᱟ ᱟᱨ ᱠᱚ ᱵᱚᱛᱚᱨ ᱦᱚᱪᱚ ᱵᱚᱱ ᱛᱟᱦᱮᱱᱟ᱾ ᱱᱚᱝᱠᱟ ᱠᱟᱛᱮ ᱥᱮᱫᱟᱭ ᱠᱷᱚᱱ ᱠᱚ ᱮᱲᱮ ᱦᱚᱪᱚ ᱟᱠᱟᱱ ᱛᱟᱵᱚᱱᱟ᱾ ᱢᱤᱫ ᱫᱚᱢ ᱠᱚ ᱫᱷᱟᱢᱠᱟᱣ ᱠᱮᱫ ᱠᱚᱣᱟ ᱡᱮ ᱟᱯᱮ ᱫᱚᱞᱮ ᱜᱚᱡ ᱯᱮᱭᱟ, ᱡᱩᱫᱤ ᱵᱟᱯᱮ ᱮᱢᱚᱜᱼᱟ ᱱᱚᱣᱟ ᱡᱟᱭᱜᱟ ᱛᱚᱵᱮ ᱞᱮ ᱜᱚᱡ ᱯᱮᱭᱟ᱾ ᱛᱚ ᱠᱚ ᱵᱚᱛᱚᱨᱮᱱ ᱜᱮ, ᱤᱥ ᱥᱟᱞᱟ ᱜᱚᱡ ᱜᱤᱰᱤ ᱠᱟᱹᱧᱟ ᱠᱚ, ᱤᱧ ᱢᱟ ᱜᱚᱡ ᱜᱤᱰᱤ ᱠᱟᱹᱧᱟ ᱠᱚ᱾ ᱛᱚ ᱚᱱᱟ ᱠᱷᱟᱹᱛᱤᱨ ᱛᱮ ᱱᱚᱝᱠᱟ ᱫᱷᱟᱢᱠᱟᱣ ᱠᱟᱛᱮ ᱟᱠᱚ ᱚᱲᱟᱜ ᱨᱮᱱ ᱩᱱᱤ ᱠᱚ ᱦᱚᱲ ᱠᱚ ᱢᱮᱛᱟᱭᱟ, "ᱮᱭ, ᱚᱸᱰᱮ ᱫᱚ ᱟᱞᱚᱢ ᱪᱟᱞᱟᱜᱼᱟ, ᱚᱱᱟ ᱞᱟᱹᱜᱤᱫ ᱫᱚ ᱟᱢ ᱫᱚ, ᱚᱠᱚᱭ ᱦᱚᱸ ᱚᱱᱟ ᱞᱟᱹᱜᱤᱫ ᱫᱚ ᱵᱟᱠᱚ ᱞᱟᱦᱟᱜ ᱠᱟᱱᱟ, ᱟᱢ ᱢᱚᱛᱚ ᱜᱮᱢ ᱞᱟᱦᱟᱜ ᱠᱟᱱᱟ, ᱱᱚᱣᱟ ᱢᱟ ᱥᱟᱱᱟᱢ ᱦᱚᱲᱟᱜ ᱠᱟᱱᱟ, ᱥᱟᱱᱟᱢ ᱦᱚᱲᱟᱜ ᱡᱤᱱᱤᱥ ᱨᱮ ᱟᱢ ᱪᱮᱫᱟᱜ ᱮᱢ ᱞᱟᱦᱟᱜ ᱠᱟᱱᱟ? ᱟᱢ ᱪᱮᱫᱟᱜ ᱮᱢ ᱞᱟᱦᱟᱜ ᱠᱟᱱᱟ? ᱱᱚᱣᱟ ᱨᱮ ᱟᱢ ᱠᱚ ᱜᱚᱡ ᱜᱤᱰᱤ ᱠᱟᱢ ᱠᱷᱟᱱ ᱠᱚ ᱪᱮᱫ ᱦᱩᱭᱩᱜᱼᱟ? ᱟᱞᱮ ᱪᱮᱫ ᱞᱮ ᱪᱤᱠᱟᱹᱭᱟ?" ᱚᱱᱟ ᱤᱭᱟᱹᱛᱮ ᱩᱱᱤ ᱵᱚᱛᱚᱨ ᱛᱮ ᱩᱱᱤ ᱫᱚ ᱵᱟᱭ ᱞᱟᱦᱟᱭᱮᱱ ᱜᱮ᱾ ᱟᱨ ᱡᱩᱫᱤ ᱩᱱᱤ ᱟᱡ ᱡᱟᱶᱟᱭ ᱠᱟᱱᱟᱭ, ᱩᱱᱤ ᱦᱚᱸᱭ ᱢᱮᱛᱟᱭᱟ, "ᱟᱢ ᱫᱚ ᱟᱞᱚᱢ ᱞᱟᱦᱟᱜᱼᱟ, ᱟᱨ ᱵᱟᱠᱷᱟᱡ ᱫᱚ ᱟᱢ ᱫᱚᱠᱚ ᱜᱚᱡ ᱜᱤᱰᱤ ᱠᱟᱢᱟ᱾" ᱛᱚ ᱱᱚᱝᱠᱟ ᱠᱟᱛᱮ ᱟᱹᱰᱤ ᱜᱟᱱ ᱦᱚᱲ ᱠᱚ ᱛᱷᱤᱨ ᱟᱠᱟᱱ ᱛᱟᱵᱚᱱᱟ ᱟᱨ ᱱᱚᱝᱠᱟᱱᱟᱜ ᱞᱟᱹᱲᱦᱟᱹᱭ ᱫᱟᱵᱟᱣ ᱟᱠᱟᱱ ᱛᱟᱵᱚᱱᱟ, ᱢᱟᱱᱮ ᱚᱛᱟ ᱛᱷᱤᱨ ᱟᱠᱟᱱᱟ ᱟᱨ ᱵᱟᱠᱚ ᱞᱟᱹᱲᱦᱟᱹᱭ ᱠᱟᱱᱟ᱾ ᱚᱱᱠᱟ ᱠᱟᱛᱮ ᱠᱚ ᱮᱲᱮ ᱦᱚᱪᱚ ᱟᱠᱟᱱ ᱛᱟᱵᱚᱱᱟ᱾ ᱟᱹᱰᱤ ᱜᱟᱱ ᱡᱟᱭᱜᱟ ᱨᱮ ᱠᱷᱟᱫᱟᱱ ᱠᱷᱩᱞᱟᱹᱣ ᱠᱟᱱᱟ, ᱟᱹᱰᱤ ᱜᱟᱱ ᱟᱹᱛᱩ ᱠᱷᱚᱱ ᱦᱚᱸᱠᱚ ᱞᱟᱜᱟᱣ ᱟᱠᱟᱫ ᱠᱚᱣᱟ᱾ ᱛᱚ ᱤᱧᱟᱹᱜ ᱢᱮᱱ ᱫᱚ ᱱᱚᱝᱠᱟ ᱡᱮ ᱱᱚᱝᱠᱟ ᱡᱩᱫᱤ ᱵᱚᱱ ᱵᱚᱛᱚᱨᱚᱜᱼᱟ, ᱛᱚ ᱡᱟᱦᱟᱸ ᱛᱤᱥ ᱫᱚ ᱢᱟᱱᱮ ᱟᱵᱚᱣᱟᱜ ᱫᱚ ᱱᱟᱢᱚ ᱱᱤᱥᱟᱱ ᱥᱟᱱᱟᱢᱟᱜ ᱢᱮᱴᱟᱣ ᱩᱛᱟᱹᱨᱚᱜᱼᱟ, ᱥᱟᱱᱟᱢᱟᱜ ᱪᱟᱵᱟ ᱩᱛᱟᱹᱨᱚᱜᱼᱟ᱾ ᱛᱚ ᱤᱧ ᱫᱚ ᱱᱚᱣᱟᱧ ᱢᱮᱱᱟ ᱡᱮ ᱮᱴᱟᱜ ᱦᱚᱲ ᱫᱚ ᱡᱟᱦᱟᱸ ᱞᱮᱠᱟ ᱜᱮ, ᱮᱴᱟᱜ ᱦᱚᱲᱟᱜ ᱫᱚ ᱡᱟᱦᱟᱸ ᱞᱮᱠᱟ ᱜᱮ, ᱢᱮᱱᱠᱷᱟᱱ ᱤᱧ ᱫᱚ ᱱᱚᱣᱟᱧ ᱢᱮᱱᱟ ᱡᱮ ᱤᱧ ᱡᱟᱦᱟᱸ ᱞᱮᱠᱟ ᱡᱩᱫᱤ ᱤᱧ ᱠᱚ ᱜᱚᱡ ᱠᱤᱫᱤᱧᱟ, ᱪᱮᱫᱟᱜ ᱥᱮ ᱤᱧᱟᱹᱜ ᱱᱚᱡᱚᱨ ᱢᱮᱱᱟᱜᱼᱟ, ᱩᱱᱠᱩᱣᱟᱜ ᱱᱚᱡᱚᱨ ᱤᱧ ᱪᱮᱛᱟᱱ ᱨᱮ ᱢᱮᱱᱟᱜᱼᱟ, ᱡᱟᱦᱟᱸ ᱞᱮᱠᱟ ᱡᱩᱫᱤ ᱤᱧ ᱠᱚ ᱜᱚᱡ ᱠᱤᱫᱤᱧᱟ, ᱛᱚ ᱟᱯᱮ ᱤᱧ ᱞᱟᱹᱜᱤᱫ ᱞᱟᱹᱲᱦᱟᱹᱭ ᱯᱮ, ᱟᱯᱮ ᱤᱧ ᱞᱟᱹᱜᱤᱫ ᱞᱟᱹᱲᱦᱟᱹᱭ ᱯᱮ, ᱪᱮᱫᱟᱜ ᱥᱮ ᱤᱧ ᱨᱮᱱ ᱥᱟᱵᱥᱠᱨᱟᱭᱵᱟᱨ ᱠᱟᱱᱟ ᱯᱮ ᱟᱨ ᱤᱧ ᱞᱟᱹᱜᱤᱫ ᱵᱷᱟᱹᱜᱤ ᱯᱮ ᱦᱩᱫᱤᱥ ᱛᱟᱦᱮᱱᱟ᱾ ᱟᱨ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱫ, ᱤᱧ ᱞᱟᱹᱜᱤᱫ ᱵᱷᱟᱹᱜᱤ ᱯᱮ ᱦᱩᱫᱤᱥ ᱛᱟᱦᱮᱱᱟ ᱡᱮ ᱟᱯᱮ ᱫᱚ ᱢᱮᱫ ᱫᱟᱜ ᱫᱚ ᱟᱞᱚᱯᱮ ᱡᱚᱨᱚᱭᱟ᱾ ᱚᱠᱚᱭ ᱜᱤᱧ ᱢᱮᱛᱟ ᱠᱚᱣᱟ, ᱢᱮᱫ ᱫᱟᱜ ᱫᱚ ᱟᱞᱚᱯᱮ ᱡᱚᱨᱚᱭᱟ, ᱵᱤᱪᱠᱚᱢ ᱟᱯᱮ ᱠᱷᱩᱱ ᱜᱚᱨᱚᱢ ᱯᱮ, ᱢᱟᱭᱟᱝ ᱜᱚᱨᱚᱢ ᱯᱮ, ᱜᱚᱨᱚᱢ ᱠᱟᱛᱮ ᱩᱱᱠᱩ ᱞᱟᱹᱜᱤᱫ ᱞᱟᱹᱲᱦᱟᱹᱭ ᱯᱮ᱾ ᱟᱨ ᱤᱧ ᱥᱟᱱᱟᱢ ᱦᱚᱲ ᱱᱚᱣᱟ ᱜᱤᱧ ᱢᱮᱛᱟ ᱠᱚᱣᱟ, ᱡᱟᱦᱟᱸ ᱨᱮᱜᱮ ᱱᱚᱝᱠᱟᱱᱟᱜ ᱜᱷᱚᱴᱱᱟ ᱦᱩᱭᱩᱜᱼᱟ, ᱡᱮ ᱡᱟᱦᱟᱸᱭ ᱡᱩᱫᱤ ᱟᱯᱮ ᱨᱮᱱ ᱟᱹᱜᱩᱣᱟᱹ ᱡᱩᱫᱤ ᱠᱚ ᱜᱚᱡ ᱠᱮᱫᱮᱭᱟ, ᱛᱚ ᱟᱯᱮ ᱫᱚ ᱛᱟᱭᱚᱢ ᱥᱮᱫ ᱟᱞᱚᱯᱮ ᱯᱟᱹᱪᱚᱜᱼᱟ᱾ ᱛᱟᱭᱚᱢ ᱥᱮᱫ ᱯᱮ ᱯᱟᱹᱪᱚᱜᱼᱟ, ᱛᱚ ᱢᱤᱫ ᱫᱤᱱ ᱫᱚ ᱟᱯᱮ ᱫᱚ ᱢᱤᱫᱴᱮᱱ ᱜᱩᱫᱽᱲᱤ ᱞᱮᱠᱟ, ᱩᱱᱠᱩ ᱢᱮᱨᱚᱢ ᱞᱮᱠᱟ ᱠᱚ ᱚᱸᱰᱮ ᱠᱚ ᱴᱷᱮᱞᱟᱣ ᱟᱫᱮᱨ ᱠᱟᱯᱮᱭᱟ ᱟᱨ ᱚᱸᱰᱮ ᱠᱚ ᱞᱚᱠ ᱠᱟᱯᱮᱭᱟ, ᱚᱸᱰᱮ ᱜᱮ ᱢᱟ ᱛᱟᱦᱮᱱ ᱯᱮ, ᱚᱸᱰᱮ ᱜᱮ ᱤᱡ ᱟᱰᱚᱭ ᱯᱮ, ᱚᱸᱰᱮ ᱜᱮ ᱛᱟᱦᱮᱱ ᱯᱮ᱾ ᱟᱯᱮ ᱞᱟᱹᱜᱤᱫ ᱫᱚ ᱪᱮᱫ ᱜᱮ ᱡᱟᱭᱜᱟ ᱵᱟᱝ ᱛᱟᱦᱮᱱᱟ᱾ ᱚᱱᱟ ᱤᱭᱟᱹᱛᱮ ᱡᱟᱦᱟᱸ ᱴᱷᱮᱡ ᱜᱮ ᱱᱚᱝᱠᱟᱱᱟᱜ ᱜᱷᱚᱴᱱᱟ ᱦᱩᱭᱩᱜᱼᱟ, ᱛᱚ ᱟᱵᱚᱨᱮ ᱟᱯᱮ ᱨᱮᱱ ᱟᱹᱜᱩᱣᱟᱹ ᱡᱩᱫᱤ ᱠᱚ ᱜᱚᱡ ᱠᱚᱣᱟ, ᱛᱚ ᱟᱯᱮ ᱫᱚ ᱟᱨᱦᱚᱸ ᱞᱟᱦᱟᱜ ᱯᱮ᱾ ᱟᱨᱮ ᱛᱤᱱᱟᱹᱜ ᱠᱚ ᱜᱚᱡ ᱯᱮᱭᱟ, ᱟᱯᱮ ᱚᱯᱷᱤᱥ ᱞᱮᱠᱟ ᱛᱮᱦᱚᱸ ᱞᱟᱹᱲᱦᱟᱹᱭ ᱯᱮ, ᱟᱨ ᱟᱯᱮ ᱟᱜᱼᱥᱟᱨ ᱥᱮ ᱟᱵᱚᱣᱟᱜ ᱡᱟᱦᱟᱸ ᱥᱟᱯᱟᱵ ᱠᱟᱱᱟ ᱚᱱᱟ ᱞᱮᱠᱟ ᱛᱮᱦᱚᱸ ᱞᱟᱹᱲᱦᱟᱹᱭ ᱯᱮ᱾ ᱟᱨ ᱚᱫᱷᱤᱠᱟᱨᱤ ᱠᱚ ᱠᱟᱱᱟ ᱠᱚ, ᱩᱱᱠᱩ ᱦᱚᱸ ᱪᱤᱴᱷᱤ ᱠᱚ ᱚᱞ ᱛᱮᱜᱮ ᱛᱟᱦᱮᱱ ᱯᱮ, ᱮᱯᱞᱤᱠᱮᱥᱚᱱ ᱚᱞ ᱛᱮᱜᱮ ᱛᱟᱦᱮᱱ ᱯᱮ, ᱟᱨ ᱱᱚᱛᱮ ᱩᱱᱠᱩ ᱥᱟᱞᱟᱜ ᱦᱚᱸ ᱞᱟᱹᱲᱦᱟᱹᱭ ᱯᱮ, ᱞᱟᱦᱟᱜ ᱛᱮᱜᱮ ᱛᱟᱦᱮᱱ ᱯᱮ, ᱢᱟᱱᱮ ᱛᱟᱭᱚᱢ ᱫᱚ ᱟᱞᱚᱯᱮ ᱛᱟᱭᱚᱢᱚᱜᱼᱟ᱾ ᱛᱚ ᱢᱤᱫ ᱵᱟᱝ ᱢᱤᱫ ᱫᱤᱱ ᱡᱮ ᱱᱤᱦᱟᱹᱛ ᱜᱮ ᱡᱤᱛᱠᱟᱹᱨ ᱯᱮ ᱧᱟᱢᱟ᱾ ᱟᱨ ᱱᱚᱣᱟ ᱢᱟᱢᱞᱟ ᱨᱮᱦᱚᱸ ᱚᱱᱠᱟ ᱩᱱᱠᱩ ᱠᱚ ᱠᱟᱛᱷᱟᱭᱮᱫᱼᱟ ᱠᱚ, ᱚᱱᱠᱟ ᱠᱚ ᱠᱟᱛᱷᱟᱭᱮᱫᱼᱟ ᱡᱮ ᱩᱱᱠᱩ ᱡᱚᱵᱚᱨᱡᱚᱥᱛᱤ ᱱᱚᱰᱮ ᱠᱚ ᱠᱷᱩᱞᱟᱹᱣᱟ᱾ ᱛᱚ ᱤᱧ ᱟᱞᱮ ᱟᱛᱳ ᱨᱮᱱ ᱦᱚᱸᱧ ᱢᱮᱛᱟ ᱠᱚᱣᱟ ᱡᱮ ᱤᱧ ᱡᱩᱫᱤ ᱠᱚ ᱜᱚᱡ ᱠᱤᱫᱤᱧᱟ, ᱛᱚ ᱱᱟᱥᱮ ᱟᱯᱮ ᱢᱮᱫ ᱫᱟᱜ ᱟᱞᱚᱯᱮ ᱡᱚᱨᱚᱭᱟ, ᱟᱨ ᱢᱮᱫ ᱫᱟᱜ ᱟᱞᱚᱯᱮ ᱡᱚᱨᱚᱭᱟ, ᱟᱨ ᱟᱯᱮ ᱢᱟᱭᱟᱝ ᱜᱚᱨᱚᱢ ᱛᱟᱯᱮ, ᱢᱟᱭᱟᱝ ᱜᱚᱨᱚᱢ ᱛᱟᱯᱮ, ᱟᱨᱦᱚᱸ ᱞᱟᱹᱲᱦᱟᱹᱭ ᱯᱮ᱾ ᱪᱮᱫᱟᱜ ᱥᱮ ᱡᱩᱫᱤ ᱯᱮ ᱛᱟᱭᱚᱢᱚᱜᱼᱟ, ᱵᱚᱛᱚᱨ ᱠᱟᱛᱮ ᱯᱮ ᱛᱟᱭᱚᱢᱚᱜᱼᱟ, ᱛᱚ ᱟᱹᱰᱤ ᱢᱟᱨᱟᱝ ᱵᱟᱹᱲᱤᱡ ᱦᱩᱭᱩᱜᱼᱟ ᱟᱵᱚᱣᱟᱜ ᱥᱚᱢᱟᱡᱽ ᱞᱟᱹᱜᱤᱫ ᱥᱮ ᱟᱵᱚᱣᱟᱜ ᱱᱚᱣᱟ ᱟᱹᱛᱩ ᱞᱟᱹᱜᱤᱫ᱾ ᱛᱚ ᱱᱚᱜᱼᱚ ᱱᱤᱭᱟᱹ ᱜᱮ ᱠᱟᱛᱷᱟ ᱛᱟᱦᱮᱸ ᱠᱟᱱᱟ, ᱱᱚᱣᱟ ᱜᱮ ᱠᱟᱛᱷᱟ ᱛᱟᱦᱮᱸ ᱠᱟᱱᱟ, ᱟᱥᱚᱞ ᱨᱮᱫᱚ ᱱᱚᱣᱟ ᱜᱮ ᱠᱟᱛᱷᱟ ᱛᱟᱦᱮᱸ ᱠᱟᱱᱟ, ᱥᱟᱱᱟᱢ ᱦᱚᱲ ᱞᱟᱹᱭ ᱨᱮᱱᱟᱜ ᱛᱟᱦᱮᱸ ᱠᱟᱱᱟ ᱡᱮ ᱢᱤᱫᱴᱮᱱ ᱡᱩᱫᱤ ᱟᱫ ᱮᱱ ᱛᱟᱵᱚᱱᱟ, ᱛᱚ ᱟᱨᱦᱚᱸ ᱚᱱᱠᱟᱱ ᱠᱚ 100ᱴᱤ ᱫᱚᱵᱚᱱ ᱛᱮᱭᱟᱨᱚᱜᱼᱟ, 100ᱴᱤ ᱜᱮᱵᱚᱱ ᱛᱮᱭᱟᱨᱚᱜᱼᱟ, 100ᱴᱤ, ᱟᱨ ᱵᱚᱱ ᱞᱟᱦᱟᱜᱼᱟ᱾ ᱛᱚ ᱱᱤᱦᱟᱹᱛ ᱜᱮ ᱡᱤᱛᱠᱟᱹᱨ ᱦᱩᱭᱩᱜ ᱛᱟᱵᱚᱱᱟ᱾ ᱟᱨ ᱱᱚᱣᱟ ᱢᱟ ᱟᱹᱰᱤ ᱡᱟᱹᱥᱛᱤ ᱦᱩᱭ ᱫᱟᱲᱮᱭᱟᱜᱼᱟ ᱡᱮ ᱡᱟᱦᱟᱱᱟᱜ ᱜᱮ, ᱡᱮ ᱩᱥᱟᱹᱨᱟ ᱫᱚ ᱵᱟᱠᱚ ᱜᱚᱡ ᱢᱮᱭᱟ ᱥᱮ ᱩᱥᱟᱹᱨᱟ ᱫᱚ ᱵᱟᱠᱚ ᱛᱚᱞ ᱢᱮᱭᱟ, ᱪᱮᱫᱟᱜ ᱥᱮ ᱩᱱᱠᱩᱣᱟᱜ ᱦᱚᱸ ᱢᱚᱱᱮᱨᱮ ᱵᱚᱛᱚᱨ ᱢᱮᱱᱟᱜ ᱜᱮᱭᱟ, ᱩᱱᱠᱩ ᱦᱚᱸᱠᱚ ᱵᱚᱛᱚᱨᱚᱜ ᱠᱟᱱ ᱜᱮᱭᱟ᱾ ᱟᱢ ᱡᱩᱫᱤ ᱠᱚ ᱵᱚᱛᱚᱨ ᱦᱚᱪᱚᱭᱮᱫ ᱢᱮᱭᱟ, ᱟᱢ ᱡᱩᱫᱤᱢ ᱵᱚᱛᱚᱨᱚᱜ ᱠᱟᱱᱟ, ᱛᱚ ᱩᱱᱠᱩ ᱦᱚᱸᱛᱚ ᱠᱚ ᱵᱚᱛᱚᱨᱚᱜ ᱠᱟᱱ ᱜᱮᱭᱟ ᱡᱮ ᱟᱞᱮ ᱚᱸᱰᱮ ᱞᱮ ᱪᱟᱞᱟᱜᱼᱟ ᱛᱚ ᱟᱞᱮ ᱠᱚ ᱜᱚᱡ ᱫᱟᱲᱮᱭᱟᱞᱮᱭᱟ᱾ ᱟᱨ ᱟᱹᱫᱤᱵᱟᱹᱥᱤ ᱢᱟ ᱟᱹᱰᱤ ᱰᱮᱧᱡᱟᱨᱟᱥ ᱜᱮᱭᱟ ᱠᱚ, ᱟᱹᱰᱤ ᱠᱷᱟᱛᱟᱨᱱᱟᱠ ᱜᱮᱭᱟ ᱠᱚ, ᱟᱹᱰᱤ ᱫᱟᱲᱮᱭᱟᱱ ᱜᱮᱭᱟ ᱠᱚ, ᱩᱱᱠᱩ ᱴᱷᱮᱱ ᱟᱜᱼᱥᱟᱨ ᱢᱮᱱᱟᱜᱼᱟ, ᱠᱟᱹᱯᱤ ᱛᱟᱨᱣᱟᱲᱤ ᱢᱮᱱᱟᱜᱼᱟ, ᱩᱱᱠᱩ ᱦᱚᱸᱠᱚ ᱵᱚᱛᱚᱨᱚᱜ ᱠᱟᱱ ᱜᱮᱭᱟ᱾ ᱢᱟᱱᱮ ᱩᱱᱟᱹᱜ ᱩᱥᱟᱹᱨᱟ ᱫᱚ ᱦᱟᱸᱜ ᱵᱟᱠᱚ ᱜᱚᱡ ᱢᱮᱭᱟ, ᱢᱮᱱᱠᱷᱟᱱ ᱫᱷᱟᱢᱠᱟᱣ ᱠᱟᱛᱮ ᱠᱚ ᱵᱚᱛᱚᱨ ᱦᱚᱪᱚᱭᱮᱫ ᱢᱮᱭᱟ, ᱫᱷᱟᱢᱠᱟᱣᱮᱫ ᱢᱮᱭᱟ ᱠᱚ᱾ ᱩᱱᱠᱩ ᱠᱚ ᱵᱟᱲᱟᱭᱟ ᱡᱮ ᱱᱟᱥᱮᱭᱟᱜ ᱮᱢ ᱫᱷᱟᱢᱠᱟᱣ ᱞᱮᱠᱚ ᱠᱷᱟᱡ ᱜᱮ ᱱᱩᱠᱩ ᱫᱚᱠᱚ ᱦᱟᱫᱚᱥᱚᱜᱼᱟ, ᱟᱨ ᱜᱚᱡᱚᱜ ᱫᱚ ᱟᱹᱰᱤ ᱡᱟᱹᱥᱛᱤ ᱠᱚ ᱵᱚᱛᱚᱨᱚᱜᱼᱟ᱾ ᱛᱚ ᱱᱚᱜᱼᱚ ᱱᱤᱭᱟᱹ ᱠᱷᱟᱹᱛᱤᱨ ᱛᱮᱜᱮ ᱮᱠᱫᱚᱢ ᱟᱞᱚᱯᱮ ᱵᱚᱛᱚᱨᱚᱜ ᱛᱟᱵᱚᱱᱟ᱾ ᱟᱨ ᱜᱚᱡ ᱮᱱ ᱠᱷᱟᱡ ᱦᱚᱸ ᱪᱤᱠᱟᱹᱭᱮᱱᱟ? ᱟᱢ ᱟᱨᱦᱚᱸ ᱞᱟᱦᱟᱜ ᱢᱮ᱾ ᱛᱤᱱᱟᱹᱜ ᱮ ᱜᱚᱡ ᱢᱮᱭᱟ? ᱵᱟᱨᱭᱟ ᱯᱮᱭᱟᱭ ᱜᱚᱡ ᱢᱮᱭᱟ, ᱪᱮᱫ ᱚᱸᱰᱮ ᱫᱚ ᱥᱚᱨᱠᱟᱨ ᱫᱚ ᱵᱟᱭ ᱧᱮᱞ ᱢᱮᱭᱟ? ᱥᱮ ᱯᱩᱞᱤᱥ ᱫᱚ ᱵᱟᱠᱚ ᱦᱤᱡᱩᱜᱼᱟ? ᱱᱚᱰᱮ ᱫᱚ ᱵᱟᱠᱚ ᱨᱚᱠᱟᱣ ᱫᱟᱨᱟᱢᱟ? ᱤᱧ ᱢᱟᱧ ᱢᱮᱱᱮᱫ, ᱡᱩᱫᱤ ᱱᱚᱰᱮ ᱵᱟᱨ ᱯᱮ ᱦᱚᱲ ᱠᱚ ᱜᱚᱡ ᱮᱱᱟ, ᱛᱚ ᱱᱚᱣᱟ ᱠᱟᱹᱢᱤ ᱮᱠᱟᱞ ᱜᱮ ᱵᱚᱱᱫᱚ ᱩᱛᱟᱹᱨᱚᱜᱼᱟ, ᱡᱤᱱᱫᱮᱜᱤ ᱱᱚᱰᱮ ᱵᱟᱝ ᱦᱩᱭᱩᱜᱼᱟ᱾ ᱱᱚᱣᱟ ᱜᱷᱚᱴᱱᱟ ᱫᱚ ᱜᱚᱴᱟ ᱯᱨᱚᱪᱟᱨᱚᱜᱼᱟ, ᱜᱚᱴᱟ ᱵᱷᱟᱨᱚᱛ ᱫᱤᱥᱚᱢ ᱨᱮ ᱱᱚᱣᱟ ᱯᱨᱚᱪᱟᱨᱚᱜᱼᱟ ᱡᱮ ᱱᱚᱰᱮ ᱱᱚᱣᱟ ᱠᱷᱟᱹᱛᱤᱨ ᱛᱮ ᱜᱚᱡ ᱦᱩᱭᱱᱟ, ᱜᱚᱡ ᱜᱚᱯᱚᱡ ᱦᱩᱭᱱᱟ᱾ ᱛᱚ ᱟᱨ ᱱᱚᱰᱮ ᱚᱠᱚᱭ ᱜᱮ ᱱᱚᱰᱮ ᱡᱟᱸᱜᱟ ᱵᱟᱠᱚ ᱫᱚᱦᱚ ᱫᱟᱲᱮᱭᱟᱜᱼᱟ᱾ ᱛᱚ ᱚᱱᱟ ᱤᱭᱟᱹᱛᱮ ᱮᱠᱟᱞ ᱟᱞᱚᱯᱮ ᱵᱚᱛᱚᱨᱚᱜ ᱛᱟᱵᱚᱱᱟ᱾ ᱟᱨ ᱫᱮᱞᱟᱝ ᱡᱟᱦᱟᱱᱟᱜ ᱵᱚᱱ ᱢᱚᱱᱮᱭᱮᱫᱟ ᱟᱵᱚ ᱟᱹᱛᱩ ᱨᱮ, ᱚᱱᱟ ᱵᱚᱱ ᱠᱟᱹᱢᱤᱭᱟ᱾ ᱟᱵᱚ ᱡᱩᱫᱤ ᱵᱚᱱ ᱢᱮᱱᱫᱟ ᱱᱚᱣᱟ ᱵᱚᱱᱫᱚ, ᱛᱚ ᱚᱱᱟ ᱵᱚᱱ ᱵᱚᱱᱫᱚᱭᱟ᱾ ᱟᱵᱚ ᱡᱩᱫᱤ ᱵᱚᱱ ᱢᱮᱱᱫᱟ ᱡᱮ ᱱᱚᱰᱮ ᱱᱚᱣᱟ ᱵᱚᱱ ᱠᱟᱹᱢᱤ ᱦᱚᱪᱚᱭᱟ, ᱛᱚ ᱚᱱᱟ ᱵᱚᱱ ᱠᱟᱹᱢᱤ ᱦᱚᱪᱚᱭᱟ᱾ ᱢᱟᱱᱮ ᱟᱵᱚ ᱜᱮ ᱠᱟᱱᱟ ᱵᱚᱱ ᱟᱥᱚᱞ ᱫᱚ, ᱵᱟᱦᱨᱮ ᱨᱮᱱ ᱫᱚ ᱟᱥᱚᱞ ᱫᱚ ᱵᱟᱝ ᱠᱟᱱᱟ ᱠᱚ᱾ ᱟᱨ ᱫᱚᱥᱟᱨ ᱠᱟᱛᱷᱟ, ᱢᱟᱹᱡᱷᱤ, ᱱᱟᱭᱠᱮ, ᱜᱚᱰᱮᱛ, ᱟᱯᱮ ᱠᱚᱴᱷᱮᱱ ᱟᱨᱦᱚᱸ ᱟᱹᱰᱤ ᱡᱟᱹᱥᱛᱤ ᱯᱟᱣᱟᱨ ᱢᱮᱱᱟᱜᱼᱟ᱾ ᱟᱯᱮ ᱡᱟᱦᱟᱱᱟᱜ ᱜᱮᱯᱮ ᱢᱮᱱᱟ, ᱚᱱᱟ ᱜᱮ ᱦᱩᱭᱩᱜᱼᱟ᱾ ᱛᱚ ᱚᱱᱟ ᱤᱭᱟᱹᱛᱮ ᱟᱯᱮ ᱴᱷᱮᱱ ᱟᱹᱰᱤ ᱡᱟᱹᱥᱛᱤ ᱯᱟᱣᱟᱨ ᱢᱮᱱᱟᱜᱼᱟ, ᱟᱯᱮ ᱡᱟᱦᱟᱸ ᱯᱮ ᱢᱮᱱᱟ ᱚᱱᱟ ᱜᱮ ᱦᱩᱭᱩᱜᱼᱟ᱾ ᱛᱚᱵᱮ ᱴᱷᱤᱠ ᱜᱮᱭᱟ, ᱱᱤᱛᱚᱜ ᱵᱷᱤᱰᱤᱭᱳ ᱨᱮᱫᱚ ᱤᱱᱟᱹᱜ ᱜᱮ᱾ ᱢᱟ ᱥᱟᱱᱟᱢ ᱠᱚ᱾